ᱚ, ᱟᱢ ᱤᱧ ᱪᱮᱫᱟᱜ ᱮᱢ ᱵᱞᱚᱠ ᱠᱤᱫᱤᱧᱟ? ᱨᱟᱸᱜᱟᱣ ᱦᱚᱪᱚ ᱠᱟᱫᱮᱭᱟᱭ᱾ ᱟᱢ ᱤᱧ ᱦᱮᱸᱫᱮ ᱪᱮᱫᱟᱜ ᱮᱢ ᱢᱮᱛᱟᱣ ᱫᱤᱧᱟ? ᱛᱚ ᱵᱞᱚᱠ ᱠᱤᱫᱤᱧ ᱠᱷᱟᱡ ᱫᱚᱢ ᱮᱥᱮᱞ ᱱᱟ? ᱮᱥᱮᱞ ᱱᱟ? ᱵᱞᱚᱠ ᱠᱟᱫᱮ ᱛᱟᱦᱮᱱᱟ ᱵᱮᱪᱟᱨᱟᱭᱟ᱾ ᱚᱱᱮ ᱚᱱᱠᱟ ᱢᱮᱛᱟᱫᱮ ᱛᱟᱦᱮᱱ ᱛᱮ᱾ ᱩᱱᱤ ᱥᱩᱠᱨᱤ᱾ ᱩᱱᱤ ᱥᱩᱠᱨᱤ᱾ ᱥᱩᱠᱨᱤ ᱠᱚ ᱢᱮᱛᱟᱫᱮᱭᱟ? ᱟᱢ ᱵᱟᱵᱟ ᱤᱧ ᱡᱚᱢ ᱫᱟ ᱥᱮ ᱪᱮᱫ? ᱟᱢ ᱥᱩᱠᱨᱤ, ᱟᱢ ᱵᱟᱵᱟ ᱥᱩᱠᱨᱤ᱾ ᱥᱟᱞᱟ ᱥᱚᱵ ᱥᱚᱢᱚᱭ ᱩᱞᱴᱟᱹ ᱯᱟᱞᱴᱟ ᱢᱮᱛᱟᱭᱟ᱾ ᱩᱱᱤ ᱧᱮᱞᱮ ᱢᱮ ᱥᱩᱠᱨᱤ᱾ ᱟᱨᱮ ᱭᱟ, ᱛᱚ ᱚᱱᱠᱟ ᱢᱮᱱ ᱢᱮ ᱡᱮ ᱩᱱᱤ ᱥᱩᱠᱨᱤ ᱪᱟᱞᱟᱜ ᱠᱟᱱᱟ᱾ ᱫᱩᱨ ᱭᱟ, ᱥᱩᱠᱨᱤ ᱪᱟᱞᱟᱜ ᱠᱟᱱᱟ᱾ ᱥᱩᱠᱨᱤ ᱠᱚ ᱢᱮᱛᱟᱫᱮᱭᱟ᱾ ᱩᱱᱤ ᱥᱩᱠᱨᱤ ᱢᱮᱛᱟᱹᱧᱟ᱾ ᱫᱩᱨ ᱨᱮ, ᱞᱟᱯᱲᱟ ᱜᱮ ᱞᱟᱯᱲᱟ ᱪᱟᱞᱟᱜ ᱠᱟᱱᱟ ᱠᱚ᱾ ᱯᱩᱨᱟᱹ ᱜᱟᱞᱢᱟᱨᱟᱜ ᱠᱟᱱᱟ᱾ ᱜᱟᱨᱟ ᱜᱟᱨᱟ ᱛᱮᱢ ᱯᱟᱜᱽᱞᱟ ᱪᱟᱵᱟᱣ ᱠᱟᱱᱟ ᱭᱟ᱾ ᱱᱩᱭ ᱤᱧ ᱨᱮᱱ ᱜᱟᱨᱞᱯᱷᱨᱮᱱᱰ ᱠᱟᱱᱟᱭ᱾ ᱤᱧ ᱨᱮᱱ ᱜᱟᱨᱞᱯᱷᱨᱮᱱᱰ ᱠᱟᱱᱟᱭ᱾ ᱢᱤᱛᱟᱹᱧ ᱠᱷᱟᱱ ᱨᱟᱪᱟᱧ ᱡᱚᱜᱟ, ᱛᱷᱟᱹᱨᱤ ᱵᱟᱹᱴᱤ ᱜᱟᱥᱟᱣ ᱢᱤᱛᱟᱹᱧ ᱠᱷᱟᱱ ᱛᱷᱟᱹᱨᱤ ᱵᱟᱹᱴᱤᱧ ᱜᱟᱥᱟᱣᱟ᱾ ᱩᱱᱤ ᱪᱮᱫ ᱢᱤᱛᱟᱹᱧ ᱚᱱᱟᱜᱤᱧ ᱪᱤᱠᱟᱹᱭᱟ᱾ ᱫᱩᱨ ᱨᱮ᱾ ᱟᱨ ᱡᱩᱫᱤ ᱮᱥᱮᱞᱚᱜ ᱢᱮᱛᱟᱢ ᱠᱷᱟᱡ? ᱮᱥᱮᱞ ᱢᱮᱛᱟᱢ ᱠᱷᱟᱡ? ᱦᱮᱸᱫᱮ ᱵᱚᱭᱦᱟ᱾ ᱯᱷᱟᱥᱟᱣ ᱮᱱᱟ᱾ ᱟᱢ ᱡᱩᱫᱤ ᱤᱧ ᱵᱟᱢ ᱠᱩᱥᱤᱭᱟᱹᱧ ᱠᱟᱱ ᱠᱷᱟᱡ, ᱛᱟᱦᱞᱮ ᱦᱮᱡ ᱠᱟᱛᱮ ᱤᱧ ᱞᱟᱹᱭ ᱨᱮᱭᱟᱜ ᱫᱚᱨᱠᱟᱨ ᱵᱟᱝ, ᱦᱮᱸ? ᱦᱮᱸ᱾ ᱟᱨᱮ ᱪᱮᱫ ᱪᱤᱠᱟᱹᱭᱱᱟ ᱵᱚᱭᱦᱟ, ᱤᱱᱟᱹᱢ ᱨᱟᱸᱜᱟᱜ ᱠᱟᱱ ᱫᱚ? ᱟᱨᱮ ᱵᱚᱭᱦᱟ, ᱩᱱᱤ ᱠᱩᱲᱤ ᱤᱧ ᱠᱩᱥᱤᱭᱟᱭ ᱠᱟᱱᱟ ᱟᱨ ᱩᱱᱤ ᱤᱧ ᱵᱟᱭ ᱠᱩᱥᱤᱭᱟᱹᱧ ᱠᱟᱱᱟ, ᱛᱚ ᱚᱱᱟ ᱠᱟᱛᱷᱟ ᱤᱧ ᱦᱮᱡ ᱠᱟᱛᱮ ᱞᱟᱹᱭ ᱨᱮᱭᱟᱜ ᱫᱚᱨᱠᱟᱨ ᱵᱟᱝ? ᱩᱱᱤ ᱥᱮᱱ ᱠᱟᱛᱮ ᱤᱧ ᱵᱟᱹᱦᱩᱭ ᱞᱟᱹᱭ ᱤᱫᱤᱭᱟᱭᱟ᱾ ᱞᱟᱹᱭ ᱦᱚᱴᱚ ᱟᱫᱮᱭᱟ᱾ ᱫᱩᱨ ᱨᱮ᱾ ᱟᱹᱰᱤ ᱢᱟᱨᱟᱝ ᱢᱚᱭᱟ ᱢᱚᱭᱟ ᱦᱩᱭᱱᱟ᱾